Film. I'm going now, film. Shah Rukh Khan movie. Shah Rukh Khan, yeah, I like Shah Rukh Khan. You like Shah Rukh Khan? Yes, I like. Okay, yes, my favorite hero. Oh, yeah? Yes. ᱱᱩᱭ ᱢᱮᱛᱟᱭ ᱠᱟᱱ ᱛᱟᱦᱮᱸᱫ ᱯᱷᱤᱞᱢ ᱧᱮᱞᱮᱢ ᱥᱮᱱᱚᱜᱼᱟ ᱤᱧ ᱥᱟᱞᱟᱜ᱾ I like Shah Rukh Khan. So, watching it. ᱚ, ᱢᱮᱛᱟ ᱟᱵᱚ ᱯᱨᱮᱥᱤᱰᱮᱱᱴ ᱨᱟᱭᱨᱚᱝᱯᱩᱨ ᱨᱮ ᱦᱮᱡ ᱮᱱᱟ᱾ ᱡᱟᱦᱟᱸ ᱦᱚᱨ ᱚᱱᱟ ᱜᱷᱟᱹᱴᱤ ᱛᱟᱦᱮᱸ ᱞᱮᱱᱟ, ᱵᱟᱵᱚᱱ ᱜᱷᱟᱹᱴᱤ, ᱚᱱᱟ ᱢᱟᱱᱮ ᱩᱱᱟᱹᱜ ᱥᱮᱫᱟᱭ ᱠᱷᱚᱱ ᱵᱟᱠᱚ ᱵᱮᱱᱟᱣᱮᱫ ᱛᱟᱦᱮᱸᱫ, ᱵᱟᱠᱚ ᱨᱤᱯᱮᱭᱟᱨᱮᱫ ᱛᱟᱦᱮᱸᱫ, ᱚᱱᱟ ᱥᱤᱨᱯ ᱟᱨ ᱥᱤᱨᱯ 3 ᱫᱤᱱ ᱨᱮ, 3-4 ᱫᱤᱱ ᱨᱮᱠᱚ ᱴᱷᱤᱠ᱾ ᱵᱚᱞᱤᱣᱩᱰ ᱯᱷᱤᱞᱢ ᱚᱠᱚᱭ ᱠᱚᱯᱮ ᱧᱮᱞᱟ ᱵᱟᱯᱮ ᱧᱮᱞᱟ ᱵᱟᱹᱧ ᱵᱟᱰᱟᱭᱟ, ᱥᱟᱦᱨᱩᱠᱷ ᱠᱷᱟᱱ ᱨᱮᱱ ᱚᱠᱚᱭ ᱠᱚ ᱯᱷᱮᱱ ᱢᱮᱱᱟᱜ ᱯᱮᱭᱟ ᱵᱟᱝᱟ, ᱵᱟᱴ ᱤᱧ ᱫᱚ ᱯᱷᱮᱱ ᱠᱟᱹᱱᱟᱹᱧ, ᱵᱤᱠᱚᱡᱽ ᱥᱟᱦᱨᱩᱠᱷ ᱠᱷᱟᱱ ᱨᱮᱱ ᱤᱱᱰᱤᱭᱟ ᱨᱮ ᱡᱟᱦᱟᱸ ᱛᱤᱱᱟᱹᱜ ᱯᱷᱮᱱ ᱢᱮᱱᱟᱜ ᱠᱚᱣᱟ, ᱚᱱᱟ ᱠᱷᱚᱱ ᱡᱟᱹᱥᱛᱤ ᱵᱟᱲᱟᱭ ᱜᱮᱭᱟ ᱯᱮ᱾ ᱟᱯᱷᱨᱤᱠᱟ ᱦᱩᱭᱮᱱᱟ, ᱡᱟᱦᱟᱸ ᱜᱮ ᱤᱱᱰᱤᱭᱟ ᱵᱟᱦᱨᱮ ᱠᱟᱱᱴᱨᱤ ᱢᱮᱱᱟᱜᱼᱟ, ᱜᱚᱴᱟ ᱯᱟᱲᱟ ᱜᱮᱯᱮ ᱵᱟᱲᱟᱭ ᱟᱠᱟᱫᱼᱟ ᱥᱟᱦᱨᱩᱠᱷ ᱠᱷᱟᱱ, ᱥᱟᱦᱨᱩᱠᱷ ᱠᱷᱟᱱ ᱜᱚᱴᱟ ᱯᱟᱲᱟ ᱠᱚ ᱞᱟᱹᱭᱟ᱾ ᱤᱱᱰᱤᱭᱟ ᱧᱩᱛᱩᱢ ᱡᱚᱠᱷᱚᱱ ᱜᱤᱧ ᱞᱟᱹᱭ ᱟᱠᱟᱫᱼᱟ, ᱛᱚᱠᱷᱚᱱ ᱜᱮ ᱥᱟᱦᱨᱩᱠᱷ ᱠᱷᱟᱱᱟᱜ ᱧᱩᱛᱩᱢ ᱠᱚ ᱞᱟᱹᱭᱟ᱾ ᱛᱚ ᱚᱱᱟ ᱠᱷᱟᱹᱛᱤᱨ ᱩᱱᱤ ᱯᱷᱮᱱ ᱠᱟᱹᱱᱟᱹᱧ ᱤᱧ ᱫᱚ᱾ ᱛᱚ ᱟᱨ ᱩᱱᱤᱭᱟᱜ ᱠᱨᱮᱡᱽ ᱫᱚ ᱤᱱᱰᱤᱭᱟ ᱵᱟᱦᱨᱮ ᱟᱹᱰᱤ ᱜᱟᱱ ᱢᱮᱱᱟᱜᱼᱟ᱾ ᱛᱚ ᱢᱤᱫ ᱦᱚᱲ ᱫᱷᱚᱨᱚ ᱤᱱᱰᱤᱭᱟ ᱨᱤᱯᱨᱮᱡᱮᱱᱴ ᱮᱜᱼᱟ ᱵᱟᱦᱨᱮ, ᱛᱚ ᱤᱧ ᱦᱚᱸ ᱩᱭᱦᱟᱹᱨ ᱠᱮᱜᱼᱟᱹᱧ ᱠᱤ ᱤᱱᱰᱤᱭᱟ ᱵᱟᱦᱨᱮ ᱢᱤᱫ ᱫᱷᱟᱣ ᱟᱡᱟᱜ ᱯᱷᱤᱞᱢ ᱤᱧ ᱧᱮᱞ ᱢᱟ, ᱟᱨ ᱤᱱᱰᱤᱭᱟ ᱵᱟᱦᱨᱮ ᱨᱮᱱ ᱦᱚᱲᱟᱜ ᱨᱤᱭᱟᱠᱥᱚᱱ ᱪᱮᱫ ᱛᱟᱦᱮᱱ ᱠᱟᱱᱟ᱾ ᱛᱚ ᱤᱱᱰᱳᱱᱮᱥᱤᱭᱟ ᱨᱮ ᱱᱤᱛᱚᱝ ᱢᱤᱱᱟᱹᱧᱟ, ᱵᱟᱞᱤ ᱨᱮ᱾ ᱞᱟᱥᱴ ᱵᱷᱤᱰᱤᱭᱳ ᱚᱠᱚᱭ ᱠᱚ ᱵᱟᱯᱮ ᱧᱮᱞ ᱟᱠᱟᱫ, ᱮᱠᱪᱩᱭᱮᱞᱤ ᱫᱟᱱᱤ ᱴᱨᱟᱭᱤᱵᱽ ᱵᱷᱤᱰᱤᱭᱳ, ᱞᱟᱥᱴ ᱵᱷᱤᱰᱤᱭᱳᱧ ᱵᱮᱱᱟᱣ ᱟᱠᱟᱫ, ᱚᱱᱟ ᱵᱷᱤᱰᱤᱭᱳ ᱮᱠᱪᱩᱭᱮᱞᱤ 18 ᱯᱞᱟᱥ ᱨᱮᱥᱴᱨᱤᱠᱥᱚᱱ ᱨᱮ ᱯᱟᱲᱟᱣ ᱟᱠᱟᱱᱟ, ᱢᱟᱱᱮ ᱩᱱᱠᱩ ᱞᱩᱜᱽᱲᱤ ᱠᱚ ᱵᱟᱠᱚ ᱦᱚᱨᱚᱜ ᱞᱮᱫᱟ᱾ ᱛᱚ ᱟᱯᱮ ᱴᱷᱮᱱ ᱥᱟᱡᱮᱥᱚᱱ ᱵᱟᱭ ᱥᱮᱱ ᱟᱠᱟᱱᱟ, ᱞᱤᱝᱠ ᱰᱤᱥᱠᱨᱤᱯᱥᱚᱱ ᱨᱤᱧ ᱫᱚᱦᱚ ᱠᱟᱜᱼᱟ ᱱᱟᱦᱟᱜ, ᱧᱮᱞ ᱯᱮ ᱱᱚᱣᱟ ᱵᱷᱤᱰᱤᱭᱳ ᱧᱮᱞ ᱯᱚᱨᱮ, ᱟᱹᱰᱤ ᱤᱱᱴᱟᱨᱮᱥᱴᱤᱝ ᱴᱨᱟᱭᱵᱮᱞ ᱵᱷᱤᱰᱤᱭᱳ ᱠᱟᱱᱟ᱾ ᱛᱚ ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱡᱚᱛᱚ ᱦᱚᱲ ᱠᱚᱧ ᱥᱟᱹᱜᱩᱱ ᱫᱟᱨᱟᱢᱮᱫ ᱯᱮ᱾ ᱤᱧ ᱜᱮ ᱞᱚᱵᱚᱱ ᱦᱟᱸᱥᱫᱟ᱾ ᱱᱤᱛᱚᱝ ᱵᱟᱞᱤᱧ ᱨᱩᱣᱟᱹᱲ ᱦᱮᱡ ᱟᱠᱟᱱᱟ ᱵᱷᱟᱹᱭ, ᱯᱩᱱᱭᱟᱹ ᱢᱚᱬᱮ ᱜᱚᱴᱟᱝ ᱯᱷᱞᱟᱭᱤᱴ ᱥᱟᱵ ᱠᱟᱛᱮ, ᱯᱮᱭᱟ ᱯᱷᱞᱟᱭᱤᱴ ᱢᱟ ᱢᱤᱥ ᱮᱱᱟ, ᱛᱮ ᱟᱹᱰᱤ ᱜᱟᱱ ᱢᱮᱦᱱᱚᱛ ᱠᱟᱛᱮ ᱨᱩᱣᱟᱹᱲ ᱮᱱᱟᱹᱧ᱾ ᱛᱚ ᱥᱟᱱᱛᱟᱲ ᱵᱷᱤᱰᱤᱭᱳ ᱤᱧ ᱠᱚᱱᱴᱤᱱᱤᱭᱩᱥᱞᱤ ᱵᱟᱹᱧ ᱟᱯᱞᱳᱰ ᱫᱟᱲᱮᱭᱟᱜᱼᱟ, ᱟᱯᱞᱳᱰ ᱮᱫ ᱜᱤᱭᱟᱹᱧ, ᱵᱟᱴ ᱥᱟᱡᱮᱥᱚᱱ ᱨᱮ ᱵᱟᱭ ᱥᱮᱱᱚᱜ ᱠᱟᱱᱟ, ᱪᱮᱫᱟᱜ ᱥᱮ ᱟᱹᱭᱩᱵ ᱟᱹᱭᱩᱵ ᱤᱧ ᱟᱯᱞᱳᱰ ᱮᱫ ᱛᱟᱦᱮᱸᱫ, ᱱᱤᱛᱚᱝ ᱫᱤᱱ ᱜᱮ ᱥᱮᱛᱟᱜ ᱵᱮᱲᱟ ᱵᱷᱤᱰᱤᱭᱳ ᱦᱤᱡᱩᱜᱼᱟ᱾ ᱛᱚ ᱱᱚᱣᱟ ᱫᱚ ᱮᱠᱪᱩᱭᱮᱞᱤ ᱤᱧᱟᱹᱜ ᱦᱳᱥᱴᱮᱞ ᱛᱟᱦᱮᱸ ᱞᱮᱱᱟ᱾ ᱛᱚ ᱱᱤᱛᱚᱝ ᱦᱟᱸᱜ ᱤᱧᱤᱧ ᱥᱮᱱᱚᱜ ᱞᱟᱹᱜᱤᱫ ᱥᱟᱦᱨᱩᱠᱷ ᱠᱷᱟᱱᱟᱜ ᱢᱩᱵᱷᱤ ᱧᱮᱞ᱾ ᱛᱚ ᱟᱨ ᱦᱚᱲᱟᱜ ᱨᱤᱵᱷᱤᱭᱩ ᱦᱚᱸᱵᱚᱱ ᱦᱟᱛᱟᱣᱟ, ᱚᱱᱟ ᱢᱟᱲᱟᱝ ᱦᱟᱸᱜ ᱡᱚᱢᱟ᱾ ᱱᱚᱰᱮ ᱤᱧᱟᱹᱜ ᱦᱳᱥᱴᱮᱞ ᱮᱨᱤᱭᱟ, ᱡᱟᱦᱟᱸ ᱞᱮᱠᱟ ᱞᱟᱥᱴ ᱵᱷᱤᱰᱤᱭᱳ ᱠᱚᱨᱮ ᱯᱮ ᱧᱮᱞ ᱵᱟᱲᱟ ᱟᱠᱟᱫ ᱜᱮᱭᱟ, ᱱᱚᱣᱟ ᱫᱚ ᱤᱧᱟᱹᱜ ᱦᱳᱥᱴᱮᱞ ᱮᱨᱤᱭᱟ ᱠᱟᱱᱟ, ᱱᱚᱣᱟ ᱠᱟᱱᱟ᱾ ᱛᱚ ᱱᱤᱛᱚᱝ ᱮᱠᱪᱩᱭᱮᱞᱤ ᱤᱧᱤᱧ ᱥᱮᱱᱚᱜ ᱞᱟᱹᱜᱤᱫ ᱢᱩᱵᱷᱤ ᱧᱮᱞ, ᱟᱨ ᱱᱤᱛᱚᱝ ᱡᱚᱢᱟᱹᱧ᱾ ᱟᱨ ᱡᱟᱦᱟᱸᱭ ᱠᱚ ᱚᱱᱟ ᱫᱟᱱᱤ ᱴᱨᱟᱭᱤᱵᱽ ᱵᱷᱤᱰᱤᱭᱳ, ᱱᱚᱣᱟ ᱵᱷᱤᱰᱤᱭᱳ ᱮᱱᱰ ᱞᱮᱱ ᱜᱮ, ᱛᱟᱨᱯᱚᱨᱮ ᱱᱟᱦᱟᱜ ᱧᱮᱞ ᱯᱮ ᱱᱟᱦᱟᱜ᱾ ᱟᱨ ᱛᱮᱦᱮᱧ ᱠᱷᱚᱱ ᱦᱟᱸᱜ ᱫᱤᱱ ᱜᱮ ᱥᱮᱛᱟᱜ ᱵᱮᱲᱟ ᱵᱷᱤᱰᱤᱭᱳ ᱦᱤᱡᱩᱜᱼᱟ ᱱᱟᱦᱟᱜ, ᱡᱟᱦᱟᱸ ᱞᱮᱠᱟ ᱢᱟᱲᱟᱝ ᱯᱮ ᱧᱮᱞᱮᱫ ᱛᱟᱦᱮᱸᱫ, ᱥᱟᱱᱛᱟᱲ ᱛᱮᱜᱮ ᱧᱮᱞ ᱯᱮ᱾ ᱟᱨ ᱩᱲᱤᱭᱟ ᱚᱰᱤᱭᱮᱱᱥ ᱵᱟᱠᱷᱨᱟ ᱩᱲᱤᱭᱟ ᱪᱮᱱᱮᱞ ᱢᱮᱱᱟᱜᱼᱟ, ᱥᱟᱱᱛᱟᱲ ᱚᱰᱤᱭᱮᱱᱥ ᱵᱟᱠᱷᱨᱟ ᱥᱟᱱᱛᱟᱲ ᱪᱮᱱᱮᱞ ᱢᱮᱱᱟᱜᱼᱟ, ᱥᱟᱱᱛᱟᱲ ᱨᱮᱦᱚᱸ ᱠᱚᱱᱴᱤᱱᱤᱭᱩᱥᱞᱤ ᱥᱮᱢ ᱵᱷᱤᱰᱤᱭᱳ ᱦᱤᱡᱩᱜ ᱜᱮᱭᱟ ᱱᱟᱦᱟᱜ, ᱨᱮᱯᱷᱟᱨᱮᱱᱥ ᱵᱷᱤᱰᱤᱭᱳ ᱦᱚᱸ ᱦᱤᱡᱩᱜ ᱜᱮᱭᱟ᱾ ᱛᱚ ᱫᱮᱞᱟ ᱵᱚᱱ ᱢᱟᱲᱟᱝ ᱵᱚᱱ ᱡᱚᱢ ᱞᱮᱜᱮ, ᱴᱟᱭᱤᱢ ᱦᱩᱭᱩᱜ ᱠᱟᱱᱟ ᱮᱠᱪᱩᱭᱮᱞᱤ 3ᱴᱟ ᱨᱮ ᱥᱳ ᱢᱮᱱᱟᱜᱼᱟ᱾ ᱛᱚ ᱯᱨᱚᱛᱷᱚᱢ ᱛᱷᱚᱨ ᱤᱱᱰᱤᱭᱟ ᱵᱟᱦᱨᱮ ᱤᱧ ᱦᱟᱸᱜ ᱤᱱᱰᱳᱱᱮᱥᱤᱭᱟ ᱨᱮ ᱵᱚᱞᱤᱣᱩᱰ ᱢᱩᱵᱷᱤᱧ ᱧᱮᱞ ᱞᱟᱹᱜᱤᱫ, ᱚᱱᱟ ᱦᱚᱸ ᱥᱟᱦᱨᱩᱠᱷ ᱠᱷᱟᱱᱟᱜ᱾ ᱫᱮᱞᱟ ᱵᱚᱱ᱾ Terima kasih. What do you think about Indonesia? In the Bali? Oh, Indonesia. Bali. Bali, I just explore your restaurant just, oh, not outside. But Bali is very beautiful. What do you think about India? But I don't know, yeah, in India. Yeah. Maybe the food India is very nice. Very nice. I like. Yes, film. I am going now film. Shah Rukh Khan movie. Shah Rukh Khan, yeah, I like Shah Rukh Khan. You like Shah Rukh Khan? Yes, I like. Okay, yes, my favorite hero. Oh, yeah? Yes. ᱱᱩᱭ ᱢᱮᱛᱟᱭ ᱠᱟᱱ ᱛᱟᱦᱮᱸᱫ ᱯᱷᱤᱞᱢ ᱧᱮᱞᱮᱢ ᱥᱮᱱᱚᱜᱼᱟ ᱤᱧ ᱥᱟᱞᱟᱜ᱾ I like Shah Rukh Khan. ᱤᱧ ᱫᱚ ᱣᱟᱪᱤᱝ᱾ ᱚ, ᱢᱮᱛᱟᱢ ᱠᱟᱱᱟ ᱱᱚᱰᱮ ᱦᱚᱸᱠᱚ ᱪᱟᱹᱞᱩ ᱠᱟᱜ ᱜᱮᱭᱟ᱾ ᱢᱟᱱᱮ ᱱᱚᱣᱟ ᱴᱤᱵᱷᱤ ᱨᱮ ᱛᱟᱠᱚ ᱥᱟᱦᱨᱩᱠ ᱠᱷᱟᱱᱟᱜ ᱢᱩᱵᱷᱤ ᱪᱟᱹᱞᱩᱜ ᱜᱮᱭᱟ᱾ ᱵᱤᱨᱭᱟᱱᱤ ᱦᱮᱡ ᱟᱠᱟᱱᱟ᱾ ᱮᱠᱪᱩᱭᱮᱞᱤ, ᱱᱚᱣᱟ ᱱᱟᱦᱟᱜ ᱤᱧ ᱡᱚᱢᱟ, ᱛᱟᱨᱯᱚᱨᱮ ᱟᱨ 40 ᱢᱤᱱᱤᱴ ᱤᱧᱟᱹᱜ ᱛᱤᱨᱮ ᱢᱮᱱᱟᱜᱼᱟ, ᱟᱨ ᱥᱮᱱᱚᱜᱼᱟ ᱱᱟᱦᱟᱜ ᱤᱧ ᱥᱠᱩᱴᱤ ᱛᱮ᱾ 11 ᱠᱤᱞᱳᱢᱤᱴᱟᱨ ᱥᱮᱱᱚᱜ ᱨᱮᱭᱟᱜ ᱢᱮᱱᱟᱜᱼᱟ, ᱛᱚ 20 ᱢᱤᱱᱤᱴ ᱵᱷᱤᱛᱤᱨ ᱨᱮ ᱱᱟᱦᱟᱜ ᱤᱧ ᱥᱮᱴᱮᱨᱚᱜᱼᱟ᱾ ᱟᱨ ᱤᱧᱟᱹᱜ ᱡᱮᱵᱽ ᱨᱮ ᱯᱚᱭᱥᱟ ᱵᱟᱭ ᱛᱟᱦᱮᱸ ᱞᱮᱱᱟ, ᱛᱚ ᱪᱮᱫ ᱪᱤᱠᱟᱹᱭᱮᱱᱟ ᱵᱟᱲᱟᱭᱟ ᱯᱮ? ᱠᱤ, ᱪᱮᱫ ᱤᱧ ᱞᱟᱹᱭᱮᱫ ᱛᱟᱦᱮᱸᱫ, ᱠᱩᱞᱤ ᱠᱮᱫ ᱠᱚᱣᱟᱧ, ᱯᱩᱭᱥᱟᱹ ᱢᱟ ᱵᱟᱹᱱᱩᱜ ᱟᱹᱱᱤᱡ, ᱚᱠᱟᱨᱮ ᱮᱴᱤᱮᱢ ᱢᱮᱱᱟᱜᱼᱟ? ᱛᱚ ᱤᱧ ᱵᱟᱠᱷᱨᱟ, ᱟᱯᱮ ᱡᱚᱛᱚ ᱦᱚᱲ ᱵᱟᱠᱷᱨᱟ ᱜᱩᱰ ᱱᱤᱭᱩᱡᱽ᱾ ᱟᱵᱚᱣᱟᱜ ᱡᱟᱦᱟᱸ ᱯᱷᱳᱱ ᱯᱮ, ᱜᱩᱜᱩᱞ ᱯᱮ, ᱤᱭᱩᱯᱤᱟᱭ ᱫᱚ ᱤᱱᱰᱤᱭᱟ ᱨᱮᱜᱮ ᱵᱮᱱᱟᱣ ᱞᱮᱱᱟ, ᱚᱱᱟ ᱫᱚ ᱵᱟᱦᱨᱮ ᱠᱟᱱᱴᱨᱤ ᱫᱚ ᱵᱟᱠᱚ ᱵᱮᱱᱟᱣ ᱞᱮᱜᱼᱟ᱾ ᱚᱱᱟ ᱨᱮᱭᱟᱜ ᱡᱟᱦᱟᱸ ᱯᱨᱚᱛᱷᱚᱢ ᱫᱚ ᱚᱸᱰᱮ ᱤᱱᱰᱤᱭᱟ ᱨᱮᱜᱮ ᱥᱴᱟᱨᱴ ᱞᱮᱱᱟ, ᱟᱵᱚ ᱵᱚᱱ ᱡᱟᱦᱟᱸ ᱵᱚᱱ ᱤᱭᱩᱡᱽ ᱮᱜᱼᱟ, ᱢᱟᱱᱮ ᱠᱮᱥᱞᱮᱥ ᱴᱨᱟᱱᱡᱮᱠᱥᱚᱱ᱾ ᱛᱚ ᱱᱤᱛᱚᱝ ᱵᱟᱹᱭ ᱵᱟᱹᱭᱛᱮ ᱤᱱᱰᱳᱱᱮᱥᱤᱭᱟ, ᱫᱩᱵᱟᱭ ᱤᱧ ᱥᱮᱱ ᱞᱮᱱᱟ, ᱫᱩᱵᱟᱭ ᱨᱮᱦᱚᱸ ᱱᱤᱛᱚᱝ ᱠᱮᱥᱞᱮᱥ ᱴᱨᱟᱱᱡᱮᱠᱥᱚᱱ ᱥᱮᱱᱚᱜ ᱠᱟᱱᱟ᱾ ᱛᱚ ᱵᱟᱹᱭ ᱵᱟᱹᱭᱛᱮ ᱜᱚᱴᱟ ᱫᱤᱥᱚᱢ ᱨᱮ ᱟᱵᱚᱣᱟᱜ ᱡᱟᱦᱟᱸ ᱤᱱᱰᱤᱭᱟ ᱨᱮᱭᱟᱜ ᱤᱭᱩᱯᱤᱟᱭ ᱢᱮᱱᱟᱜᱼᱟ, ᱚᱱᱟ ᱱᱟᱦᱟᱜ ᱜᱚᱴᱟ ᱯᱟᱲᱟ ᱱᱟᱦᱟᱜ ᱯᱟᱥᱱᱟᱜ ᱠᱟᱱᱟ᱾ ᱟᱨ ᱨᱩᱥᱤᱭᱟ ᱨᱮ ᱵᱷᱤᱡᱟ ᱯᱷᱨᱤ ᱟᱠᱟᱱᱟ ᱱᱤᱛᱚᱝ᱾ ᱛᱚ ᱜᱨᱩᱯ ᱨᱮ ᱫᱷᱚᱨᱚ ᱯᱟᱸᱪ ᱪᱷᱚ ᱡᱚᱱ, ᱢᱟᱱᱮ ᱮᱠᱞᱟ ᱯᱮ ᱥᱮᱱᱚᱜ ᱠᱟᱱ ᱵᱷᱤᱡᱟ ᱯᱷᱨᱤ ᱫᱚ ᱵᱟᱯᱮ ᱧᱟᱢᱟ᱾ ᱟᱨ ᱫᱷᱚᱨᱚ ᱜᱨᱩᱯ ᱨᱮᱯᱮ ᱥᱮᱱᱚᱜ ᱠᱟᱱᱟ, ᱨᱩᱥᱤᱭᱟ ᱨᱮᱦᱚᱸ ᱵᱷᱤᱡᱟ ᱯᱷᱨᱤ ᱧᱟᱢᱚᱜ ᱠᱟᱱᱟ ᱱᱤᱛᱚᱝ᱾ ᱟᱨ ᱤᱱᱰᱳᱱᱮᱥᱤᱭᱟ ᱯᱮ ᱦᱤᱡᱩᱜ ᱠᱟᱱ, ᱵᱷᱤᱡᱟ ᱚᱱ ᱟᱨᱟᱭᱵᱮᱞ ᱢᱮᱱᱟᱜᱼᱟ, ᱵᱷᱤᱡᱟ ᱯᱷᱨᱤ ᱫᱚ ᱱᱤᱛᱚᱝ ᱵᱟᱹᱱᱩᱜ ᱟᱹᱱᱤᱡ᱾ ᱛᱚ ᱱᱤᱛᱚᱝ ᱤᱧ ᱡᱚᱢᱟ ᱟᱨ ᱯᱷᱤᱞᱢ ᱧᱮᱞ ᱵᱚᱱ ᱥᱮᱱᱚᱜᱼᱟ᱾ ᱫᱮᱞᱟᱝ ᱵᱚᱱ᱾ ᱮᱠᱪᱩᱭᱮᱞᱤ ᱡᱚᱢ ᱦᱩᱭ ᱠᱮᱜᱼᱟᱹᱧ, 10 ᱢᱤᱱᱤᱴ ᱨᱮ ᱯᱷᱟᱴᱟᱠ ᱯᱷᱟᱴᱤᱧ ᱡᱚᱢ ᱠᱮᱜᱼᱟ ᱟᱨ 35 ᱢᱤᱱᱤᱴᱥ ᱤᱧ ᱴᱷᱮᱱ ᱢᱮᱱᱟᱜᱼᱟ᱾ ᱥᱠᱩᱴᱤᱧ ᱦᱚᱦᱚ ᱟᱠᱟᱫ, ᱥᱠᱩᱴᱤ ᱦᱤᱡᱩᱜ ᱠᱟᱱᱟ ᱱᱟᱦᱟᱜ, ᱱᱚᱰᱮ ᱫᱚ ᱥᱠᱩᱴᱤ ᱥᱮᱱᱚᱜᱼᱟ᱾ ᱛᱚ ᱥᱠᱩᱴᱤ ᱛᱮ ᱚᱱᱟ ᱢᱚᱞ ᱱᱟᱦᱟᱜ 11 ᱠᱤᱞᱳᱢᱤᱴᱟᱨ ᱢᱮᱱᱟᱜᱼᱟ, ᱛᱚ ᱥᱟᱵ ᱠᱟᱜ ᱯᱮ 20 ᱢᱤᱱᱤᱴ, ᱛᱚ 15 ᱢᱤᱱᱤᱴ ᱴᱤᱠᱤᱴ ᱧᱟᱢᱟᱹᱧ ᱪᱮ ᱱᱟᱦᱟᱜ ᱵᱟᱝᱟ, ᱪᱮ ᱦᱟᱣᱩᱥᱯᱷᱩᱞ ᱠᱚᱜᱼᱟ ᱵᱟᱹᱧ ᱵᱟᱲᱟᱭᱟ᱾ ᱤᱱᱰᱤᱭᱟ ᱵᱟᱦᱨᱮ, ᱤᱱᱰᱤᱭᱟ ᱨᱮᱢᱟ ᱦᱟᱣᱩᱥᱯᱷᱩᱞ ᱜᱮ ᱥᱮᱱᱚᱜ ᱠᱟᱱᱟ᱾ ᱟᱨ ᱧᱮᱞᱮᱫ ᱟᱹᱧ ᱱᱟᱦᱟᱜ, ᱥᱮᱴᱮᱨ ᱞᱮᱱ ᱜᱤᱧ ᱟᱨ ᱨᱤᱵᱷᱤᱭᱩ ᱱᱟᱦᱟᱜ ᱤᱧ ᱮᱢᱟ ᱯᱮᱭᱟ ᱢᱩᱵᱷᱤ ᱪᱮᱫ ᱞᱮᱠᱟ ᱦᱩᱭ ᱠᱟᱱᱟ᱾ ᱟᱨ ᱵᱟᱨᱤᱯᱚᱫᱟ ᱨᱮᱢᱟ ᱢᱤᱫᱴᱟᱝ ᱜᱮᱭᱟ ᱛᱟᱞᱮ ᱦᱚᱞ, ᱵᱷᱟᱹᱭ ᱯᱩᱨᱟᱹ ᱨᱟᱭᱨᱚᱝᱯᱩᱨ ᱦᱟᱱᱛᱮ ᱱᱟᱛᱮ ᱠᱷᱚᱱ ᱠᱚ ᱦᱤᱡᱩᱜᱼᱟ, ᱴᱤᱠᱤᱴ ᱜᱮ ᱵᱟᱭ ᱧᱟᱢᱚᱜᱼᱟ ᱚᱸᱰᱮ ᱢᱟ᱾ ᱟᱨ ᱦᱚᱞᱟ ᱮᱠᱞᱟ ᱮᱠᱞᱟ ᱡᱚᱛᱚ ᱟᱞᱮᱨᱮᱱ ᱡᱟᱦᱟᱸ ᱛᱤᱱᱟᱹᱜ ᱡᱚᱴᱟᱣ ᱠᱚ ᱛᱟᱦᱮᱱᱟ, ᱩᱨᱢᱤᱞᱟ, ᱠᱟᱨᱚᱱ ᱠᱚ ᱡᱚᱛᱚ ᱦᱚᱲ ᱮᱠᱞᱟ ᱮᱠᱞᱟ ᱢᱩᱵᱷᱤ ᱧᱮᱞ ᱠᱚ ᱥᱮᱱ ᱟᱠᱟᱱ, ᱥᱴᱮᱴᱟᱥ ᱠᱚ ᱯᱚᱠᱟᱣ ᱟᱠᱟᱫ, ᱤᱧ ᱵᱟᱹᱱᱩᱜ ᱤᱧᱟ᱾ ᱪᱚᱞᱚ ᱮᱱᱡᱚᱭ ᱯᱮ ᱟᱫᱚ᱾ ᱥᱠᱩᱴᱤᱧ ᱛᱟᱺᱜᱤ ᱠᱟᱜᱼᱟ᱾ ᱱᱚᱣᱟ ᱫᱚ ᱤᱧᱟᱹᱜ ᱥᱠᱩᱴᱤ ᱠᱟᱱᱟ᱾ ᱞᱚᱜᱚᱱ ᱞᱚᱜᱚᱱ ᱪᱚᱞᱚ, ᱞᱚᱜᱚᱱ ᱞᱚᱜᱚᱱ ᱞᱚᱜᱚᱱ᱾ ᱟᱨ 30 ᱢᱤᱱᱤᱴ ᱢᱮᱱᱟᱜᱼᱟ, 30 ᱢᱤᱱᱤᱴ ᱢᱮᱱᱟᱜᱼᱟ, 30,000 ᱤᱧ ᱮᱢᱟᱭ ᱠᱟᱱᱟ᱾ Quick, quick, quick. Terima kasih, terima kasih. Terima kasih, ya. Terima kasih. Where is the movie theater? Movie, movie. Straight? Thank you. Finally hall ᱨᱮ ᱦᱮᱡ ᱠᱟᱛᱮᱧ ᱥᱮᱴᱮᱨ ᱟᱠᱟᱱᱟ, ᱢᱟᱱᱮ ᱢᱚᱞ ᱨᱤᱧ ᱥᱮᱴᱮᱨ ᱟᱠᱟᱱᱟ, ᱦᱚᱞ ᱤᱧ ᱯᱟᱱᱛᱮᱭᱮᱜᱼᱟ᱾ ᱟᱨ ᱱᱚᱣᱟ ᱦᱚᱞ ᱠᱟᱱᱟ ᱪᱮ ᱵᱟᱝ ᱠᱟᱱᱟ ᱵᱟᱹᱧ ᱵᱟᱲᱟᱭᱟ᱾ ᱮᱠᱪᱩᱭᱮᱞᱤ ᱯᱨᱚᱯᱚᱨᱞᱤ ᱫᱚ ᱱᱚᱣᱟ ᱦᱚᱞ ᱨᱮ ᱨᱤᱞᱤᱡᱽ ᱟᱠᱟᱱᱟ ᱪᱮ ᱵᱷᱮᱜᱟᱨ ᱦᱚᱞ ᱨᱮ ᱨᱤᱞᱤᱡᱽ ᱟᱠᱟᱱᱟ ᱪᱮ ᱚᱠᱟ ᱞᱮᱝᱜᱩᱭᱮᱡᱽ ᱛᱮ ᱨᱤᱞᱤᱡᱽ ᱟᱠᱟᱱᱟ, ᱡᱟᱦᱟᱸ ᱞᱮᱝᱜᱩᱭᱮᱡᱽ ᱛᱮᱜᱮ ᱨᱤᱞᱤᱡᱽ ᱠᱚᱜᱼᱟ ᱧᱮᱞ ᱟᱱᱟᱭ᱾ ᱟᱨ ᱡᱩᱫᱤ ᱱᱚᱣᱟ ᱦᱚᱞ ᱵᱟᱝ ᱦᱩᱭ ᱠᱚᱜᱼᱟ, ᱵᱷᱮᱜᱟᱨ ᱦᱚᱞ ᱥᱮᱴᱮᱨᱚᱜ ᱵᱟᱠᱷᱨᱟ ᱱᱤᱛᱚᱝ ᱟᱨ ᱴᱟᱭᱤᱢ ᱵᱟᱹᱱᱩᱜ ᱟᱹᱱᱤᱡ᱾ ᱟᱨ ᱦᱚᱞ ᱢᱚᱞ ᱯᱮ ᱧᱮᱞ ᱫᱟᱲᱮᱭᱟᱜ ᱠᱟᱱᱟ, ᱟᱹᱰᱤ ᱪᱚᱨᱚᱠ ᱜᱮᱭᱟ ᱱᱚᱝᱠᱟ ᱛᱮ ᱯᱩᱨᱟᱹ ᱟᱨᱟᱣᱩᱱᱰ ᱯᱩᱨᱟᱹ᱾ Jawan? Jawan. Yes, Jawan. Hindi language? Yes. Give me one ticket. One ticket? Yes. What is the price? Can you show me? 40. 40? Yes. Only just one price? Yes. Actually, ᱱᱚᱰᱮ ᱫᱚ ᱢᱤᱫᱴᱟᱝ ᱯᱨᱟᱭᱤᱥ ᱜᱮ ᱥᱮᱱᱚᱜ ᱠᱟᱱᱟ ᱮᱠᱪᱩᱭᱮᱞᱤ, 40,000᱾ 40,000 ᱤᱱᱰᱤᱭᱟᱱ ᱨᱩᱯᱤᱥ ᱛᱮ ᱛᱤᱱᱟᱹᱜ ᱦᱩᱭᱩᱜ ᱠᱟᱱᱟ ᱱᱚᱰᱮ ᱚᱞ ᱠᱟᱜ ᱟᱹᱧ ᱦᱟᱸᱜ᱾ ᱡᱟᱣᱟᱱᱟᱜ ᱯᱳᱥᱴᱟᱨ ᱞᱟᱜᱟᱣ ᱟᱠᱟᱱᱟ, ᱯᱮ ᱧᱮᱞ ᱫᱟᱲᱮᱭᱟᱜ ᱠᱟᱱᱟ᱾ ᱛᱚ ᱢᱤᱫᱴᱟᱝ ᱜᱮ ᱯᱳᱥᱴᱟᱨ ᱠᱚ ᱞᱟᱜᱟᱣ ᱟᱠᱟᱫᱼᱟ ᱪᱮ ᱵᱟᱨᱭᱟ ᱯᱮᱭᱟ ᱠᱚ ᱞᱟᱜᱟᱣ ᱟᱠᱟᱫᱼᱟ, ᱵᱟᱴ ᱱᱤᱛᱚᱝ ᱫᱷᱟᱹᱵᱤᱡ ᱢᱟ ᱢᱤᱫᱴᱟᱝ ᱜᱤᱧ ᱧᱮᱞ ᱧᱟᱢ ᱟᱠᱟᱫᱼᱟ᱾ ᱮᱠᱪᱩᱭᱮᱞᱤ ᱣᱮᱴ ᱟᱠᱟᱹᱧ ᱟᱨ ᱤᱧᱟᱹᱜ ᱞᱟᱭᱤᱯᱷ ᱨᱮ ᱟᱹᱰᱤ ᱫᱤᱱ ᱯᱚᱨᱮ ᱮᱠᱞᱟ ᱯᱷᱤᱞᱢ ᱧᱮᱞᱤᱧ ᱦᱮᱡ ᱟᱠᱟᱱᱟ ᱤᱱᱰᱤᱭᱟ ᱵᱟᱦᱨᱮ᱾ ᱟᱨ ᱮᱱᱛᱮ ᱨᱮᱦᱚᱸ ᱠᱩᱥᱤᱧ ᱵᱩᱡᱷᱟᱹᱣᱮᱫᱼᱟ, ᱮᱠᱞᱟ ᱫᱟᱬᱟᱱ ᱠᱟᱹᱱᱟᱹᱧ, ᱮᱠᱞᱟ, ᱮᱠᱪᱩᱭᱮᱞᱤ ᱮᱠᱞᱟ ᱞᱟᱭᱤᱯᱷ ᱱᱤᱛᱚᱝ ᱢᱤᱫᱴᱟᱝ ᱤᱭᱟᱹ ᱦᱩᱭ ᱟᱠᱟᱱᱟ ᱛᱤᱧ, ᱫᱩᱲᱩᱵ ᱧᱚᱜ ᱠᱟᱹᱱᱟᱹᱧ, ᱡᱤᱨᱟᱹᱣ ᱠᱟᱹᱱᱟᱹᱧ᱾ ᱟᱨ ᱪᱮᱫ ᱤᱧ ᱢᱮᱱᱮᱜᱼᱟ, ᱦᱚᱞᱟ ᱡᱚᱴᱟᱣ ᱠᱚ ᱡᱟᱦᱟᱸ ᱞᱮᱠᱟᱧ ᱞᱟᱹᱭ ᱠᱮᱜᱼᱟ, ᱧᱮᱞ ᱠᱮᱜᱼᱟ ᱠᱚ᱾ ᱟᱨ ᱢᱩᱵᱷᱤ ᱧᱮᱞ ᱫᱚ ᱡᱚᱴᱟᱣ ᱠᱚ ᱥᱟᱸᱜᱮ ᱜᱮ ᱥᱮᱱᱚᱜ ᱵᱮᱥ ᱵᱩᱡᱷᱟᱹᱜᱼᱟ᱾ ᱟᱨ ᱜᱟᱨᱞᱯᱷᱨᱮᱱᱰ ᱥᱟᱶ ᱢᱟ ᱢᱩᱵᱷᱤ ᱠᱚᱢ ᱠᱚ ᱧᱮᱞᱟ, ᱵᱷᱮᱜᱟᱨ, ᱢᱟᱱᱮ ᱚᱞᱣᱮᱡᱽ ᱢᱚᱛᱞᱚᱵ ᱢᱟᱱᱮ ᱚᱱᱟ ᱢᱟ ᱢᱮᱱᱟᱜ ᱜᱮᱭᱟ ᱠᱤ ᱜᱟᱨᱞᱯᱷᱨᱮᱱᱰ ᱥᱟᱞᱟᱜ ᱮᱢ ᱥᱮᱱ ᱟᱠᱟᱱᱟ ᱢᱟᱱᱮ ᱢᱟ ᱪᱮᱫ ᱦᱩᱭᱩᱜᱼᱟ᱾ ᱛᱚ ᱚᱱᱟᱜᱮ, ᱵᱟᱴ ᱮᱠᱞᱟ ᱢᱤᱱᱟᱹᱧᱟ ᱤᱱᱰᱳᱱᱮᱥᱤᱭᱟ ᱨᱮ ᱢᱟ, ᱮᱠᱞᱟ ᱜᱮ ᱢᱤᱱᱟᱹᱧᱟ᱾ ᱛᱚ ᱪᱚᱞᱚ ᱡᱟᱹᱥᱛᱤ ᱠᱟᱛᱷᱟ ᱵᱟᱹᱧ ᱨᱚᱲᱟ, ᱤᱧᱟᱹᱜ ᱢᱮᱫᱦᱟ ᱨᱮᱭᱟᱜ ᱮᱠᱥᱯᱨᱮᱥᱚᱱ ᱪᱮᱧᱡᱚᱜ ᱠᱟᱱᱟ᱾ ᱟᱨ 20 ᱢᱤᱱᱤᱴ ᱢᱮᱱᱟᱜᱼᱟ, 20 ᱢᱤᱱᱤᱴᱥ᱾ ᱱᱚᱣᱟ ᱫᱚ ᱦᱚᱞ ᱠᱟᱱᱟ ᱮᱠᱪᱩᱭᱮᱞᱤ, ᱱᱚᱝᱠᱟ ᱧᱮᱞᱮᱫᱼᱟ ᱯᱮ ᱭᱮᱞᱳ ᱭᱮᱞᱳ ᱥᱤᱴ ᱢᱮᱱᱟᱜᱼᱟ ᱱᱚᱝᱠᱟ᱾ ᱟᱨ ᱱᱚᱰᱮ ᱫᱚ ᱜᱟᱭᱤᱰ ᱵᱟᱠᱷᱨᱟ ᱦᱚᱸ ᱚᱠᱚᱭ ᱦᱚᱸ ᱵᱟᱹᱱᱩᱜ ᱠᱚᱣᱟ, ᱪᱤᱞᱤ ᱦᱚᱸ ᱵᱟᱹᱱᱩᱜ ᱠᱚᱣᱟ ᱵᱷᱟᱭ᱾ ᱠᱤᱱᱛᱩ ᱵᱟᱦᱨᱮ ᱨᱮ ᱢᱤᱭᱩᱡᱤᱠ ᱤᱧ ᱟᱸᱡᱚᱢᱮᱫ ᱛᱟᱦᱮᱸ, ᱟᱹᱰᱤ ᱠᱷᱟᱛᱟᱨᱱᱟᱠ ᱢᱮᱱᱟᱜᱼᱟ ᱢᱤᱭᱩᱡᱤᱠ ᱥᱤᱥᱴᱮᱢ, ᱟᱸᱡᱚᱢᱚᱜ ᱠᱟᱱᱟ ᱵᱟᱦᱨᱮ ᱫᱷᱟᱹᱵᱤᱡ ᱫᱩᱞᱠᱟᱹᱜ ᱠᱟᱱᱟ᱾ ᱛᱚ ᱵᱚᱞᱮ 60-70 ᱡᱚᱱ ᱵᱟᱠᱷᱨᱟ ᱥᱤᱴ ᱢᱮᱱᱟᱜᱼᱟ, ᱭᱟ 100 ᱡᱚᱱ ᱵᱟᱠᱷᱨᱟ ᱱᱚᱝᱠᱟ ᱢᱮᱱᱟᱜᱼᱟ᱾ ᱛᱟᱯᱮ ᱧᱮᱞ ᱜᱮ ᱱᱚᱣᱟ ᱠᱟᱱᱟ ᱪᱮ ᱵᱟᱝ, ᱱᱚᱰᱮ ᱪᱟᱨ ᱯᱟᱸᱪᱴᱤ ᱦᱚᱞ ᱢᱮᱱᱟᱜᱼᱟ, ᱛᱚ ᱧᱮᱞ ᱞᱮᱜᱤᱧ ᱚᱠᱟ ᱦᱚᱞ ᱠᱟᱱᱟ᱾ ᱮᱠᱪᱩᱭᱮᱞᱤ ᱦᱚᱞ ᱵᱷᱤᱛᱤᱨ ᱨᱮ ᱦᱮᱡ ᱠᱟᱛᱮᱧ ᱫᱩᱲᱩᱵ ᱟᱠᱟᱱᱟ, ᱱᱚᱣᱟ ᱫᱚ ᱥᱤᱴ ᱠᱟᱱᱟ ᱟᱨ ᱟᱹᱰᱤ ᱠᱚᱢᱯᱷᱚᱨᱴᱮᱵᱚᱞ ᱜᱮᱭᱟ᱾ ᱟᱨ ᱮᱠᱪᱩᱭᱮᱞᱤ ᱱᱚᱰᱮ ᱴᱳᱴᱟᱞ ᱥᱟᱛ ᱡᱚᱱ ᱱᱤᱛᱚᱜ ᱞᱮ ᱦᱮᱡ ᱟᱠᱟᱱᱟ, ᱟᱨ ᱱᱟᱜ ᱠᱚ ᱦᱤᱡᱩᱜᱼᱟ ᱯᱟᱞᱮᱫ, ᱵᱟᱹᱧ ᱵᱟᱲᱟᱭᱟ᱾ ᱵᱟᱴ ᱡᱟᱦᱟᱸ ᱛᱤᱱᱟᱹᱜ ᱦᱚᱲ ᱠᱚ ᱦᱮᱡ ᱟᱠᱟᱱᱟ ᱩᱱᱠᱩ ᱵᱷᱤᱛᱤᱨ ᱨᱮ ᱦᱤᱱᱫᱤ ᱫᱚ ᱤᱧ ᱮᱠᱞᱟ ᱜᱤᱧ ᱵᱟᱲᱟᱭᱟ᱾ ᱟᱨ ᱡᱚᱛᱚ ᱦᱚᱲ ᱢᱟᱱᱮ ᱦᱤᱱᱫᱤ ᱢᱩᱵᱷᱤ ᱠᱟᱱᱟ, ᱥᱟᱵᱴᱟᱭᱴᱮᱞ ᱢᱮᱱᱟᱜᱼᱟ, ᱥᱟᱵᱴᱟᱭᱴᱮᱞ ᱛᱮ ᱱᱟᱜ ᱠᱚ ᱧᱮᱞᱟ ᱱᱟᱜ᱾ से पहले बाप से बात। Lombok Island. That is in Indonesia? Yeah, east side of Bali Island. Oh, you know Shah Rukh Khan? Of course. Oh. He's popular in Indonesia. Okay, okay. Yeah. You watch now Jawan, so how is movie? Yeah, the movie is good. So entertaining. I love, yeah, everything in the movie, like the action, the music, everything's good. So there in movie so many messages like the, you know, farmer and all people like politicians. So Yeah. Which message work in Indonesia for Indonesian politician? Yeah, it also works for Indonesia because, yeah, I think Indonesia or India maybe have a similar problem in the politics and, yeah. Okay. So that message effect in public? Yeah, sure. Exactly for the, you know, like the last message when Shah Rukh Khan speech About the vote. Yeah, the vote in Indonesia. This year maybe for voting for president. So it's gonna be a good movie for Indonesia. Okay. Thank you so much. Yeah. Thank you so much. Actually movie ᱧᱮᱞ ᱠᱟᱛᱮ ᱚᱰᱚᱠ ᱮᱱᱟᱹᱧ᱾ ᱟᱨ ᱢᱩᱵᱷᱤ ᱵᱟᱨᱮᱛᱮ ᱪᱮᱫ ᱤᱧ ᱞᱟᱹᱭᱟ, ᱠᱟᱹᱴᱤᱡ ᱯᱷᱟᱸᱠᱟ ᱡᱟᱭᱜᱟᱧ ᱥᱮᱱ ᱞᱮᱱ ᱜᱮ᱾ ᱮᱠᱪᱩᱭᱮᱞᱤ ᱱᱚᱰᱮ ᱢᱤᱭᱩᱡᱤᱠ ᱠᱚ ᱥᱟᱰᱮ ᱠᱟᱱᱟ, ᱛᱚ ᱵᱟᱦᱨᱮ ᱛᱤᱧ ᱥᱮᱱ ᱞᱮᱱ ᱜᱮ ᱦᱟᱯᱮ, ᱦᱮᱸ᱾ Music licensing reimagined. ᱱᱚᱝᱠᱟ ᱥᱴᱨᱤᱴ ᱢᱮᱱᱟᱜᱼᱟ ᱱᱚᱰᱮ᱾ ᱮᱠᱪᱩᱭᱮᱞᱤ ᱱᱚᱣᱟ ᱮᱨᱤᱭᱟ ᱠᱚᱨᱮ ᱫᱚ ᱚᱞᱢᱳᱥᱴ ᱡᱟᱦᱟᱸ ᱯᱟᱨᱴᱤ ᱠᱚ ᱦᱩᱭᱩᱜᱼᱟ ᱟᱨ ᱱᱚᱣᱟ ᱴᱟᱴᱩ ᱠᱚᱠᱚ ᱵᱮᱱᱟᱣᱟ, ᱡᱟᱦᱟᱸ ᱫᱚ ᱯᱟᱨᱴᱤ ᱥᱴᱨᱤᱴ ᱦᱚᱸᱯᱮ ᱢᱮᱱ ᱫᱟᱲᱮᱭᱟᱜᱼᱟ᱾ ᱵᱟᱴ ᱤᱧ ᱦᱚᱞᱟ ᱧᱤᱫᱟᱹ ᱱᱚᱛᱮᱧ ᱦᱮᱡ ᱞᱮᱱᱟ ᱮᱠᱪᱩᱭᱮᱞᱤ, ᱢᱟᱱᱮ ᱦᱳᱴᱮᱞ ᱯᱟᱱᱛᱮ ᱵᱟᱠᱷᱨᱟ᱾ ᱵᱟᱴ ᱱᱚᱛᱮ ᱨᱮᱫᱚ ᱦᱳᱴᱮᱞ ᱠᱟᱹᱴᱤᱡ ᱮᱠᱥᱯᱮᱱᱥᱤᱵᱷ ᱛᱟᱦᱮᱸ ᱞᱮᱱᱟ ᱟᱨ ᱥᱟᱺᱜᱤᱧ ᱦᱚᱸ ᱥᱟᱺᱜᱤᱧ ᱜᱮ ᱛᱟᱦᱮᱸ ᱞᱮᱱᱟ ᱡᱟᱦᱟᱸ ᱴᱷᱮᱱ ᱫᱚ ᱤᱱᱰᱤᱭᱟᱱ ᱨᱮᱥᱴᱩᱨᱮᱱᱴ ᱢᱮᱱᱟᱜᱼᱟ, ᱚᱱᱟ ᱠᱷᱟᱹᱛᱤᱨ ᱤᱧ ᱫᱚ ᱚᱱᱟ ᱥᱩᱨ ᱨᱮ ᱦᱳᱴᱮᱞ ᱤᱧ ᱦᱟᱛᱟᱣ ᱠᱮᱭᱟ᱾ ᱛᱚ ᱱᱚᱝᱠᱟ ᱠᱤᱪᱷᱩ ᱥᱴᱨᱤᱴ ᱢᱮᱱᱟᱜᱼᱟ ᱱᱚᱛᱮ, ᱛᱟᱭᱚᱢ ᱥᱮᱫ ᱥᱟᱱᱥᱮᱴ ᱦᱩᱭᱩᱜ ᱠᱟᱱᱟ ᱱᱚᱛᱮ ᱠᱷᱚᱱ᱾ ᱟᱨ ᱱᱚᱛᱮ ᱨᱩᱢ ᱨᱮᱧ ᱨᱩᱣᱟᱹᱲ ᱞᱟᱹᱜᱤᱫ, ᱧᱮᱞ ᱞᱟᱹᱜᱤᱫ ᱟᱹᱭᱩᱵ ᱵᱮᱲᱟ ᱜᱮ ᱱᱚᱰᱮ ᱫᱚ ᱵᱟᱞᱤ ᱨᱮᱫᱚ ᱠᱟᱹᱴᱤᱡ ᱵᱷᱤᱲ ᱞᱟᱜᱟᱜᱼᱟ, ᱪᱮᱫᱟᱜ ᱥᱮ ᱫᱤᱱ ᱵᱮᱲᱟ ᱫᱚ ᱩᱱᱟᱹᱜ ᱦᱚᱲ ᱵᱟᱯᱮ ᱧᱮᱞ ᱠᱚᱣᱟ, ᱵᱟᱴ ᱟᱹᱭᱩᱵ ᱮᱱᱠᱷᱟᱱ ᱱᱚᱝᱠᱟ ᱥᱠᱩᱴᱤ ᱠᱚ ᱚᱰᱚᱠ ᱠᱟᱛᱮ ᱯᱩᱨᱟᱹ ᱱᱤᱛᱚᱝ ᱠᱷᱚᱱ ᱧᱤᱫᱟᱹ 11 ᱵᱟᱡᱮ ᱫᱷᱟᱹᱵᱤᱡ ᱦᱚᱲ ᱠᱚ ᱫᱟᱬᱟᱱᱟ ᱦᱟᱸᱜ᱾ ᱤᱧ ᱨᱩᱢ ᱤᱧ ᱥᱮᱴᱮᱨ ᱞᱮᱱ ᱜᱮ, ᱛᱟᱯᱚᱨᱮ ᱵᱚᱱ ᱜᱟᱞᱢᱟᱨᱟᱣᱟ᱾ ᱫᱮᱞᱟᱝ ᱵᱚᱱ᱾ ᱮᱠᱪᱩᱭᱮᱞᱤ ᱟᱹᱭᱩᱵ ᱵᱮᱲᱟ ᱡᱟᱹᱥᱛᱤ ᱴᱨᱟᱯᱷᱤᱠ ᱢᱮᱱᱟᱜᱼᱟ, ᱢᱮᱱᱠᱷᱟᱱ ᱟᱹᱭᱩᱵ ᱵᱮᱲᱟ ᱥᱠᱩᱴᱤ ᱛᱮ ᱫᱟᱬᱟᱱ ᱨᱮᱭᱟᱜ ᱢᱚᱡᱟ ᱦᱚᱸ ᱱᱚᱰᱮ ᱢᱮᱱᱟᱜᱼᱟ ᱮᱠᱪᱩᱭᱮᱞᱤ ᱵᱟᱞᱤ ᱨᱮᱫᱚ᱾ ᱟᱹᱭᱩᱵ ᱵᱮᱲᱟ ᱫᱚ ᱵᱟᱝᱟ, ᱫᱤᱱ ᱵᱮᱲᱟ ᱦᱚᱸ᱾ ᱛᱚ ᱤᱧ ᱦᱚᱸ ᱱᱟᱜ ᱜᱟᱯᱟ ᱠᱷᱚᱱ ᱱᱟᱜ ᱮᱠᱪᱩᱭᱮᱞᱤ ᱥᱠᱩᱴᱤ ᱱᱟᱜ ᱤᱧ ᱨᱮᱱᱴ ᱵᱟᱠᱷᱨᱟ ᱱᱟᱜ ᱤᱧ ᱩᱭᱦᱟᱹᱨᱮᱜᱼᱟ ᱱᱟᱜ᱾ ᱛᱚ ᱜᱟᱯᱟ ᱠᱷᱚᱱ ᱥᱠᱩᱴᱤᱧ ᱨᱮᱱᱴᱟ, 600-700 ᱴᱟᱠᱟ ᱛᱮ ᱧᱟᱢᱚᱜᱼᱟ᱾ ᱟᱫᱚ ᱱᱟᱜ ᱞᱟᱭᱥᱮᱱᱥ ᱠᱚ ᱠᱷᱚᱡᱚᱜᱼᱟ ᱥᱮ ᱪᱮᱫ ᱱᱟᱜ ᱤᱧ ᱧᱮᱞᱮᱜᱼᱟ, ᱤᱱᱴᱟᱨᱱᱮᱥᱱᱟᱞ ᱞᱟᱭᱥᱮᱱᱥ, ᱵᱟᱠᱷᱟᱱ ᱦᱟᱛᱟᱣ ᱦᱩᱭᱩᱜᱼᱟ᱾ ᱟᱫᱚ ᱟᱨ ᱱᱚᱛᱮ ᱥᱮᱱᱚᱜ ᱠᱟᱹᱱᱟᱹᱧ᱾ ᱮᱠᱪᱩᱭᱮᱞᱤ ᱢᱩᱵᱷᱤ ᱧᱮᱞ ᱠᱟᱛᱮᱧ ᱦᱮᱡ ᱮᱱᱟ᱾ ᱢᱩᱵᱷᱤ ᱟᱹᱰᱤ ᱤᱱᱴᱟᱨᱮᱥᱴᱤᱝ ᱛᱟᱦᱮᱸ ᱞᱮᱱᱟ ᱮᱠᱪᱩᱭᱮᱞᱤ, ᱡᱟᱦᱟᱸ ᱢᱩᱵᱷᱤ ᱨᱤᱵᱷᱤᱭᱩ ᱠᱟᱛᱷᱟ ᱫᱷᱚᱨᱚᱧ ᱢᱮᱱᱟ᱾ ᱮᱠᱪᱩᱭᱮᱞᱤ ᱪᱮᱫ ᱤᱧ ᱞᱟᱹᱭᱟ, ᱢᱟᱱᱮ ᱟᱹᱰᱤᱜᱟᱱ ᱥᱳᱥᱟᱞ ᱢᱮᱥᱮᱡᱽ ᱢᱮᱱᱟᱜᱼᱟ, ᱚᱱᱟ ᱥᱟᱶᱛᱮ ᱚᱞᱚᱜ ᱜᱤᱫᱽᱨᱟᱹ ᱡᱟᱦᱟᱸᱭ ᱢᱮᱱᱟᱜ ᱠᱚᱣᱟ ᱭᱟ ᱡᱚᱵ ᱡᱟᱦᱟᱸᱭ ᱠᱚ ᱠᱚᱨᱟᱣᱮᱫᱼᱟ, ᱜᱚᱵᱷᱢᱮᱱᱴ ᱯᱟᱦᱴᱟ ᱠᱷᱚᱱ ᱡᱟᱦᱟᱸ ᱞᱮᱠᱟ ᱦᱚᱲᱟᱜ ᱯᱨᱮᱥᱟᱨ ᱨᱮ, ᱜᱚᱵᱷᱢᱮᱱᱴᱟᱜ ᱯᱨᱮᱥᱟᱨ ᱨᱮ ᱪᱮᱫ ᱞᱮᱠᱟ ᱨᱮ ᱛᱟᱦᱮᱸ ᱦᱩᱭᱩᱜᱼᱟ, ᱢᱮᱰᱤᱠᱮᱞ ᱯᱷᱮᱥᱤᱞᱤᱴᱤ ᱪᱮᱛᱟᱱ ᱨᱮ ᱟᱹᱰᱤᱜᱟᱱ ᱥᱳᱥᱟᱞ ᱢᱮᱥᱮᱡᱽ ᱢᱮᱱᱟᱜᱼᱟ᱾ ᱚᱱᱟ ᱥᱟᱶᱛᱮ ᱢᱤᱫᱴᱟᱝ ᱵᱮᱥᱴ ᱥᱴᱳᱨᱤ ᱞᱟᱭᱤᱱ ᱦᱚᱸ ᱢᱮᱱᱟᱜᱼᱟ᱾ ᱡᱟᱦᱟᱸᱭ ᱡᱚᱵ ᱦᱳᱞᱰᱟᱨ ᱢᱮᱱᱟᱜ ᱠᱚᱣᱟ, ᱡᱟᱦᱟᱸᱭ ᱡᱟᱣᱟᱱ ᱢᱮᱱᱟᱜ ᱠᱚᱣᱟ, ᱡᱚᱛᱚ ᱦᱚᱲᱟᱜ ᱥᱤᱪᱩᱭᱮᱥᱚᱱ ᱪᱮᱫ ᱞᱮᱠᱟ ᱥᱮᱱᱚᱜ ᱠᱟᱱᱟ, ᱜᱚᱵᱷᱢᱮᱱᱴ ᱪᱮᱫ ᱞᱮᱠᱟ ᱴᱨᱤᱴ ᱮᱫ ᱠᱚᱣᱟ, ᱜᱚᱵᱷᱢᱮᱱᱴ ᱪᱮᱫ ᱪᱮᱫ ᱯᱷᱮᱥᱤᱞᱤᱴᱤ ᱱᱤᱦᱟᱹᱛᱤ ᱠᱚᱨᱟᱣ ᱫᱚᱨᱠᱟᱨ, ᱚᱱᱟ ᱪᱮᱛᱟᱱ ᱨᱮ ᱟᱯᱮ ᱢᱤᱫᱴᱟᱝ ᱡᱤᱱᱤᱥ ᱢᱟᱲᱟᱝ ᱤᱧ ᱨᱚᱲ ᱞᱮᱜᱼᱟ, ᱟᱯᱮ ᱯᱮ ᱵᱟᱰᱟᱭᱟ ᱥᱮ ᱵᱟᱝ? ᱵᱟᱝᱟ᱾ ᱜᱚᱵᱷᱢᱮᱱᱴ ᱡᱩᱫᱤ ᱪᱟᱦᱟᱣᱟ ᱥᱮ, ᱡᱟᱦᱟᱸ ᱡᱤᱱᱤᱥ 10 ᱵᱚᱪᱷᱚᱨ, 15 ᱵᱚᱪᱷᱚᱨ ᱠᱷᱚᱱ ᱵᱟᱭ ᱦᱩᱭᱩᱜ ᱠᱟᱱᱟ, ᱟᱹᱰᱤ ᱞᱚᱜᱚᱱ ᱦᱩᱭᱩᱜᱼᱟ᱾ ᱡᱟᱦᱟᱸ ᱞᱮᱠᱟ ᱟᱵᱚ ᱯᱨᱮᱥᱤᱰᱮᱱᱴ ᱨᱟᱭᱨᱚᱝᱯᱩᱨ ᱨᱮ ᱦᱮᱡ ᱮᱱᱟ, ᱡᱟᱦᱟᱸ ᱦᱚᱨ ᱚᱱᱟ ᱜᱷᱟᱹᱴᱤ ᱛᱟᱦᱮᱸ ᱞᱮᱱᱟ, ᱵᱟᱵᱚᱱ ᱜᱷᱟᱹᱴᱤ, ᱚᱱᱟ ᱢᱟᱱᱮ ᱩᱱᱟᱹᱜ ᱥᱮᱫᱟᱭ ᱠᱷᱚᱱ ᱵᱟᱠᱚ ᱵᱮᱱᱟᱣᱮᱫ ᱛᱟᱦᱮᱸᱫ, ᱵᱟᱠᱚ ᱨᱤᱯᱮᱭᱟᱨᱮᱫ ᱛᱟᱦᱮᱸᱫ, ᱚᱱᱟ ᱥᱤᱨᱯ ᱟᱨ ᱥᱤᱨᱯ 3 ᱫᱤᱱ ᱨᱮ, 3-4 ᱫᱤᱱ ᱨᱮᱠᱚ ᱴᱷᱤᱠ ᱠᱮᱜᱼᱟ᱾ ᱢᱟᱱᱮ ᱠᱤᱪᱷᱤ ᱜᱟᱱ ᱜᱮ ᱦᱟᱱᱛᱮ ᱟᱨᱦᱚᱸ ᱪᱚᱴ ᱥᱮᱫ ᱫᱚ ᱚᱱᱠᱟ ᱜᱮ ᱢᱮᱱᱟᱜᱼᱟ, 3-4 ᱫᱤᱱ ᱨᱮᱠᱚ ᱴᱷᱤᱠ ᱠᱮᱜᱼᱟ᱾ ᱛᱟᱯᱚᱨᱮ ᱛᱟᱦᱮᱸᱭᱮᱱᱟ ᱡᱟᱦᱟᱸ ᱞᱮᱠᱟ ᱠᱤ, ᱪᱮᱫ ᱠᱚ ᱢᱮᱛᱟᱜᱟᱜᱼᱟ, ᱵᱟᱨᱤᱯᱚᱫᱟ ᱠᱚᱨᱮ ᱦᱚᱸ ᱦᱚᱨ ᱡᱚᱛᱚ ᱠᱚ ᱵᱮᱱᱟᱣ ᱦᱚᱪᱚ ᱠᱮᱜᱼᱟ᱾ ᱛᱚ ᱜᱚᱵᱷᱚᱨᱱᱢᱮᱱᱴ ᱮ ᱪᱟᱦᱟᱣ ᱠᱷᱟᱱ ᱢᱟᱱᱮ ᱢᱤᱫ ᱫᱤᱱ ᱨᱮ, ᱵᱟᱨ ᱫᱤᱱ ᱨᱮ ᱡᱚᱛᱚ ᱡᱤᱱᱤᱥ ᱦᱩᱭ ᱫᱟᱲᱮᱭᱟᱜᱼᱟ᱾ ᱛᱚ ᱚᱱᱠᱟᱱᱟᱜ ᱟᱹᱰᱤ ᱜᱟᱱ ᱵᱮᱥ ᱵᱮᱥ ᱢᱮᱥᱮᱡᱽ ᱢᱮᱱᱟᱜᱼᱟ᱾ ᱟᱨ ᱢᱩᱵᱷᱤ ᱥᱟᱣᱩᱛᱷ ᱞᱮᱵᱮᱞ ᱨᱮᱭᱟᱜ ᱠᱟᱱᱟ, ᱥᱟᱣᱩᱛᱷ ᱠᱷᱚᱱ ᱪᱚᱴ ᱫᱚ ᱵᱟᱝᱟ, ᱥᱟᱣᱩᱛᱷ ᱞᱮᱵᱮᱞ ᱨᱮᱭᱟᱜ ᱢᱩᱵᱷᱤ ᱠᱟᱱᱟ᱾ ᱥᱮᱱ ᱠᱟᱛᱮ ᱯᱮ ᱧᱮᱞ ᱫᱟᱲᱮᱭᱟᱜᱼᱟ᱾ ᱧᱮᱞ ᱯᱮ, ᱟᱨ ᱧᱮᱞ ᱠᱟᱛᱮ ᱠᱷᱟᱹᱞᱤ ᱧᱮᱞ ᱥᱩᱢᱩᱝ ᱫᱚ ᱵᱟᱝᱟ, ᱚᱸᱰᱮ ᱠᱷᱚᱱ ᱡᱟᱦᱟᱸ ᱡᱟᱦᱟᱸ ᱢᱮᱥᱮᱡᱽ ᱢᱮᱱᱟᱜᱼᱟ ᱚᱱᱟ ᱠᱚ ᱟᱯᱮᱭᱟᱜ ᱞᱟᱭᱤᱯᱷ ᱨᱮ ᱮᱯᱞᱟᱭ ᱯᱮ᱾ ᱟᱨ ᱚᱱᱟᱜᱮ ᱢᱤᱫᱴᱟᱝ ᱥᱤᱠᱠᱷᱤᱛᱚᱜ ᱵᱟᱠᱷᱨᱟ, ᱧᱮᱞ ᱵᱟᱠᱷᱨᱟ ᱥᱮᱱᱚᱜ ᱯᱮ᱾ ᱟᱨ ᱤᱧ ᱢᱟ ᱟᱹᱰᱤ ᱵᱮᱥ ᱤᱧ ᱵᱩᱡᱷᱟᱹᱣ ᱠᱮᱜᱼᱟ᱾ ᱛᱚ ᱤᱧ ᱵᱟᱠᱷᱨᱟ ᱫᱚ, ᱟᱨ ᱥᱯᱮᱥᱟᱞᱤ ᱮᱰᱤᱴᱤᱝ ᱠᱚ, ᱠᱟᱞᱟᱨ DI ᱠᱚ ᱯᱩᱨᱟᱹ ᱢᱚᱥᱛ ᱮᱠᱫᱚᱢ ᱢᱩᱵᱷᱤ ᱨᱮ ᱢᱮᱱᱟᱜᱼᱟ᱾ ᱮᱠᱥᱮᱱ ᱥᱤᱠᱩᱭᱮᱱᱥ ᱠᱚ ᱱᱟᱣᱟ ᱜᱮ ᱢᱮᱱᱟᱜᱼᱟ᱾ ᱥᱯᱮᱥᱟᱞᱤ ᱥᱟᱦᱨᱩᱠ ᱠᱷᱟᱱᱟᱜ ᱮᱠᱴᱤᱝ ᱡᱟᱦᱟᱸ ᱢᱮᱱᱟᱜᱼᱟ, ᱡᱟᱦᱟᱸ ᱥᱟᱦᱨᱩᱠ ᱠᱷᱟᱱ ᱵᱟᱵᱟᱣᱟᱜ ᱠᱮᱨᱮᱠᱴᱟᱨ ᱮ ᱠᱚᱨᱟᱣ ᱠᱟᱜᱼᱟ, ᱟᱹᱰᱤ ᱠᱷᱟᱛᱟᱨᱱᱟᱠ ᱢᱮᱱᱟᱜᱼᱟ᱾ ᱛᱚ ᱟᱯᱮ ᱥᱮᱱᱚᱜ ᱯᱮ, ᱟᱨ ᱥᱟᱥᱯᱮᱱᱥ ᱠᱤᱪᱷᱩ ᱜᱟᱱ ᱢᱮᱱᱟᱜᱼᱟ ᱡᱟᱦᱟᱸ ᱫᱚ ᱵᱟᱹᱧ ᱨᱤᱵᱷᱤᱞᱟ᱾ ᱛᱚ ᱚᱱᱟᱜᱮ ᱱᱚᱣᱟ ᱵᱷᱤᱰᱤᱭᱳ ᱱᱚᱰᱮ ᱜᱤᱧ ᱮᱱᱰ ᱮᱜᱼᱟ᱾ ᱵᱷᱤᱰᱤᱭᱳ ᱫᱚ ᱯᱮ ᱠᱩᱥᱤᱭᱟᱜ ᱠᱟᱱᱟ, ᱵᱷᱤᱰᱤᱭᱳ ᱞᱟᱭᱤᱠ ᱯᱮ, ᱪᱮᱱᱮᱞ ᱥᱟᱵᱥᱠᱨᱟᱭᱤᱵ ᱯᱮ, ᱠᱚᱢᱮᱱᱴ ᱠᱟᱛᱮ ᱞᱟᱹᱭ ᱯᱮ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱜᱼᱟ᱾ ᱤᱱᱰᱤᱭᱟ ᱵᱟᱦᱨᱮ ᱯᱩᱭᱞᱩ ᱫᱷᱟᱣ ᱢᱩᱵᱷᱤᱧ ᱧᱮᱞ ᱠᱮᱜᱼᱟ, ᱛᱚ ᱟᱹᱰᱤ ᱵᱮᱥ ᱤᱧ ᱵᱩᱡᱷᱟᱹᱣ ᱠᱮᱜᱼᱟ ᱤᱧ ᱦᱚᱸ᱾ ᱪᱚᱞᱚ, ᱟᱯᱮ ᱦᱚᱸ ᱵᱚᱞᱮ ᱵᱷᱤᱰᱤᱭᱳ ᱵᱮᱥ ᱯᱮ ᱵᱩᱡᱷᱟᱹᱣ ᱠᱟᱜᱼᱟ᱾ ᱧᱟᱯᱟᱢ ᱟᱵᱚᱱ ᱱᱮᱠᱥᱴ ᱵᱷᱤᱰᱤᱭᱳ ᱨᱮ᱾ ᱵᱟᱭ ᱵᱟᱭ᱾